ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱡᱚᱦᱟᱨ᱾ ᱢᱟᱥᱤᱫᱟ ᱚᱯᱷᱤᱥᱤᱭᱟᱞ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱛᱮᱦᱮᱧ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱟᱭᱯᱟᱞ ᱥᱤᱝ ᱢᱩᱱᱰᱟ᱾ ᱡᱟᱭᱯᱟᱞ ᱥᱤᱝ ᱢᱩᱱᱰᱟᱣᱟᱜ 123ᱣᱟᱸ ᱡᱟᱱᱟᱢ ᱫᱤᱱ ᱥᱚᱢᱟᱨᱳᱦ ᱨᱮ ᱥᱩᱨᱭᱚ ᱥᱤᱝ ᱵᱮᱥᱨᱟ ᱪᱮᱫ ᱞᱮᱠᱟᱭ ᱨᱚᱲ ᱠᱮᱫᱟ ᱥᱮ ᱛᱤᱱᱟᱹᱜ ᱟᱸᱴᱮ ᱵᱷᱟᱲᱠᱟᱣ ᱠᱟᱱᱟ, ᱩᱱᱤᱭᱟᱜ ᱠᱟᱛᱷᱟ ᱠᱚᱵᱚᱱ ᱜᱟᱞᱢᱟᱨᱟᱜᱼᱟ᱾ ᱟᱨ ᱩᱱᱤ ᱫᱚ ᱵᱷᱟᱥᱟ ᱱᱤᱭᱮᱛᱮ ᱪᱮᱫ ᱮ ᱢᱮᱱ ᱟᱠᱟᱫᱟ, ᱱᱚᱣᱟ ᱠᱚᱜᱮ ᱟᱵᱚ ᱵᱚᱱ ᱜᱟᱞᱢᱟᱨᱟᱜᱼᱟ ᱛᱮᱦᱮᱧᱟᱜ ᱱᱚᱣᱟ ᱵᱷᱤᱰᱤᱭᱳ ᱨᱮ᱾ ᱛᱚᱵᱮ ᱫᱮᱞᱟ ᱵᱚᱱ ᱜᱟᱛᱮ ᱠᱚ, ᱵᱤᱱᱟᱹ ᱵᱤᱞᱚᱢ ᱠᱟᱛᱮ ᱠᱟᱹᱴᱤᱡ ᱢᱟᱨᱟᱝ ᱟᱵᱚ ᱵᱚᱱ ᱧᱮᱞᱟ ᱵᱷᱤᱰᱤᱭᱳ ᱠᱞᱤᱯ, ᱚᱱᱟᱨᱮ ᱪᱮᱫ ᱮ ᱨᱚᱲᱮᱫ ᱠᱟᱱᱟ ᱥᱩᱨᱭᱚ ᱥᱤᱝ ᱵᱮᱥᱨᱟ, ᱚᱱᱟ ᱧᱮᱞ ᱠᱟᱛᱮ ᱜᱮ ᱤᱥᱠᱮ ᱵᱟᱫ ᱟᱵᱚ ᱫᱚ ᱟᱨᱦᱚᱸ ᱵᱚᱱ ᱜᱟᱞᱢᱟᱨᱟᱜᱼᱟ ᱛᱮᱦᱮᱧᱟᱜ ᱱᱚᱣᱟ ᱵᱷᱤᱰᱤᱭᱳ ᱨᱮ᱾ ᱟᱫᱚ ᱫᱮᱞᱟ ᱵᱚᱱ ᱵᱤᱱᱟᱹ ᱵᱤᱞᱚᱢ ᱠᱟᱛᱮ ᱚᱱᱟ ᱠᱞᱤᱯ ᱵᱚᱱ ᱧᱮᱞ ᱞᱮᱜᱮ᱾ मैं गर्व से कह सकता हूं, चुनौती के साथ कह सकता हूं कि आदिवासी मूलवासी झारखंडियों का मातृभाषा हिंदी नहीं है। मीडिया के सामने हिंदी मत थोपो। बंगाल बिना हिंदी का आगे निकल गया, गुजरात बिना गुजराती का, उड़ीसा बिना हिंदी का उड़िया में निकल गया, नरेंद्र मोदी का राज आगे निकल गया, तमिल, तेलुगु, चेन्नई, मुंबई, कहीं हिंदी नहीं है। या हिंदी का ही पीटोगे, इसका लीडर होना चाहिए। बाल कटवा के, टकवा के, गाली दे के नेता बनने का नहीं। सूर्य सिंह बेसरा 70 साल का उम्र बोल रहा है आज भी। ᱛᱚᱵᱮ ᱜᱟᱛᱮ ᱠᱚ, ᱟᱵᱚ ᱱᱚᱣᱟ ᱵᱷᱤᱰᱤᱭᱳ ᱠᱞᱤᱯ ᱨᱮ ᱟᱵᱚ ᱵᱚᱱ ᱧᱮᱞ ᱠᱮᱫᱟ ᱡᱟᱭᱯᱟᱞ ᱥᱤᱝᱟᱜ ᱡᱟᱦᱟᱸ 123ᱣᱟᱸ ᱡᱚᱱᱚᱢ ᱫᱤᱱ ᱠᱟᱱᱟ ᱥᱮ ᱩᱱᱤᱭᱟᱜ ᱡᱚᱭᱚᱱᱛᱤ ᱠᱟᱱᱟ, ᱚᱱᱟ ᱠᱚ ᱢᱟᱱᱟᱣᱮᱫ ᱠᱟᱱ ᱚᱠᱛᱮ ᱨᱮ ᱥᱩᱨᱭᱚ ᱥᱤᱝ ᱵᱮᱥᱨᱟ ᱪᱮᱫ ᱞᱮᱠᱟᱭ ᱵᱷᱟᱲᱠᱟᱣᱱᱟ᱾ ᱩᱱᱤ ᱵᱷᱟᱲᱠᱟᱣᱱᱟ, ᱩᱱᱤᱭᱟᱜ ᱢᱮᱱ ᱫᱚ ᱱᱚᱣᱟ ᱠᱟᱱᱟ ᱡᱮ ᱱᱤᱛᱚᱜ ᱟᱵᱚᱣᱟᱜ ᱡᱟᱦᱟᱸ ᱵᱷᱟᱥᱟ ᱠᱟᱱᱟ, ᱡᱟᱦᱟᱸ ᱫᱚ ᱥᱟᱱᱛᱟᱞᱤ ᱵᱷᱟᱥᱟ ᱥᱮ ᱡᱷᱟᱲᱠᱷᱚᱸᱰ ᱨᱮᱭᱟᱜ ᱡᱟᱦᱟᱸ ᱥᱟᱱᱛᱟᱞᱤ ᱵᱷᱟᱥᱟ ᱞᱟᱹᱭ ᱠᱟᱛᱮ ᱟᱹᱰᱤᱜᱟᱱ ᱦᱚᱲ ᱟᱭᱢᱟ ᱞᱮᱠᱟ ᱠᱚ ᱨᱚᱲᱮᱫ ᱠᱟᱱᱟ, ᱡᱟᱦᱟᱸ ᱫᱚ ᱚᱞ ᱪᱤᱠᱤ ᱵᱟᱠᱷᱨᱟ ᱛᱮ ᱟᱭᱢᱟ ᱞᱮᱠᱟᱱᱟᱜ ᱠᱟᱛᱷᱟ ᱠᱚ ᱨᱚᱲᱫᱟ, ᱡᱟᱦᱟᱸᱭ ᱫᱚᱠᱚ ᱥᱟᱯᱳᱨᱴᱟᱜ ᱠᱟᱱᱟ, ᱡᱟᱦᱟᱸᱭ ᱫᱚ ᱵᱟᱠᱚ ᱥᱟᱯᱳᱨᱴᱟᱜ ᱠᱟᱱᱟ᱾ ᱢᱮᱱᱠᱷᱟᱱ ᱜᱟᱛᱮ ᱠᱚ, ᱟᱵᱚᱣᱟᱜ ᱱᱚᱣᱟ ᱡᱟᱦᱟᱸ ᱥᱟᱱᱛᱟᱞᱤ ᱵᱷᱟᱥᱟ, ᱱᱚᱣᱟ ᱫᱚ ᱥᱟᱱᱟᱢ ᱦᱚᱲ ᱥᱟᱯᱳᱨᱴ ᱞᱟᱹᱠᱛᱤ ᱠᱟᱱᱟ᱾ ᱡᱟᱦᱟᱸᱭ ᱱᱚᱣᱟ ᱵᱷᱟᱥᱟ ᱠᱚ ᱵᱤᱨᱳᱫᱷᱮᱫ ᱠᱟᱱ, ᱩᱱᱠᱩ ᱫᱚ ᱱᱤᱦᱟᱹᱛᱤ ᱠᱚ ᱵᱩᱲᱵᱟᱠ ᱜᱮᱭᱟ ᱵᱩᱡᱷᱟᱹᱜ ᱠᱟᱱᱟ ᱢᱤᱫ ᱦᱤᱥᱟᱹᱵ ᱛᱮᱫᱚ᱾ ᱪᱮᱫᱟᱜ ᱥᱮ ᱦᱟᱨ ᱨᱟᱡᱽ ᱨᱮᱭᱟᱜ, ᱦᱟᱨ ᱨᱟᱡᱽ ᱨᱮ ᱟᱵᱚ ᱵᱚᱱ ᱧᱮᱞ ᱮᱫᱟ, ᱚᱱᱟ ᱨᱟᱡᱽ ᱨᱮᱭᱟᱜ ᱵᱷᱟᱥᱟ ᱟᱹᱰᱤ ᱜᱟᱱ ᱜᱮ ᱪᱟᱞᱟᱜ ᱠᱟᱱᱟ᱾ ᱚᱱᱟ ᱡᱟᱦᱟᱸᱴᱟᱜ ᱨᱟᱡᱽ ᱨᱮᱭᱟᱜ ᱵᱷᱟᱥᱟ ᱠᱟᱱ, ᱚᱱᱟ ᱨᱟᱡᱽ ᱨᱮᱭᱟᱜ ᱵᱷᱟᱥᱟ ᱜᱮ ᱪᱟᱞᱟᱜ ᱠᱟᱱᱟ᱾ ᱟᱵᱚ ᱵᱚᱱ ᱧᱮᱞ ᱠᱮᱭᱟ ᱵᱟᱝᱜᱟᱞ ᱨᱮ ᱵᱟᱝᱜᱟᱞᱤ ᱥᱮ ᱵᱟᱝᱞᱟ ᱵᱷᱟᱥᱟ ᱪᱟᱞᱟᱜ ᱠᱟᱱᱟ, ᱟᱨ ᱚᱱᱟ ᱵᱟᱝᱞᱟ ᱵᱷᱟᱥᱟ ᱞᱟᱹᱭ ᱠᱟᱛᱮ ᱜᱮ ᱱᱤᱛ ᱦᱟᱹᱵᱤᱡ ᱚᱸᱰᱮᱱᱟᱜ ᱵᱤᱠᱟᱥ ᱥᱮ ᱞᱟᱦᱟ ᱥᱮᱫ ᱠᱚ ᱨᱟᱠᱟᱵ ᱪᱟᱵᱟᱣ ᱟᱠᱟᱱᱟ᱾ ᱩᱲᱤᱥᱥᱟ ᱨᱮᱵᱚᱱ ᱧᱮᱞᱟ ᱩᱲᱤᱭᱟᱹ, ᱜᱩᱡᱽᱨᱟᱴ ᱨᱮᱵᱚᱱ ᱧᱮᱞᱟ ᱜᱩᱡᱽᱨᱟᱴᱤ, ᱱᱚᱝᱠᱟ ᱞᱮᱠᱟᱜᱮ ᱛᱤᱱᱟᱹᱜ ᱨᱟᱡᱽ ᱢᱮᱱᱟᱜᱼᱟ, ᱚᱸᱰᱮ ᱜᱚᱴᱟ ᱜᱮ ᱪᱟᱞᱟᱜ ᱠᱟᱱᱟ᱾ ᱟᱯᱱᱟᱨ ᱱᱤᱡᱮᱨ ᱟᱥᱛᱷᱟᱱ ᱨᱮᱭᱟᱜ ᱥᱮ ᱞᱳᱠᱟᱞ ᱵᱷᱟᱥᱟ ᱪᱟᱞᱟᱜ ᱠᱟᱱᱟ᱾ ᱢᱮᱱᱠᱷᱟᱱ ᱡᱷᱟᱲᱠᱷᱚᱸᱰ ᱨᱮ ᱱᱤᱛᱚᱜ 26 ᱥᱟᱞ ᱦᱩᱭᱩᱜ ᱠᱟᱱᱟ, 26 ᱥᱟᱞ ᱦᱟᱹᱵᱤᱡ ᱛᱮ ᱱᱚᱣᱟ ᱵᱷᱟᱥᱟ ᱨᱮᱭᱟᱜ ᱫᱟᱨᱡᱟ ᱵᱟᱝ ᱠᱚ ᱮᱢ ᱠᱟᱣᱫᱟ᱾ ᱟᱫᱚ ᱟᱵᱚᱨᱮᱱ ᱨᱟᱡᱽᱱᱤᱛᱤ ᱠᱚᱣᱟᱞᱟ ᱥᱮ ᱨᱟᱡᱽᱱᱮᱛᱟ ᱥᱮ ᱢᱚᱱᱛᱨᱤ, ᱱᱩᱠᱩ ᱠᱚᱜᱮ ᱵᱟᱝ ᱫᱚ ᱱᱚᱰᱮ ᱵᱷᱟᱥᱟ ᱵᱟᱠᱚ ᱞᱟᱹᱜᱩ ᱦᱚᱪᱚᱣᱟᱜ ᱠᱟᱱ, ᱵᱟᱝ ᱫᱚ ᱵᱷᱟᱥᱟ ᱵᱤᱨᱳᱫᱷᱤ ᱜᱮ ᱱᱚᱰᱮ ᱵᱟᱠᱚ ᱞᱟᱹᱜᱩ ᱦᱚᱪᱚᱣᱟᱜ ᱠᱟᱱ᱾ ᱢᱮᱱᱠᱷᱟᱱ ᱟᱵᱚᱣᱟᱜ ᱡᱟᱦᱟᱸ ᱵᱷᱟᱥᱟ ᱠᱟᱱᱟ, ᱚᱱᱟ ᱫᱚ ᱞᱟᱹᱜᱩ ᱡᱟᱹᱨᱩᱲ ᱠᱟᱱᱟ᱾ ᱚᱱᱟ ᱤᱭᱟᱹ ᱛᱮᱜᱮ ᱛᱮᱦᱮᱧ ᱥᱩᱨᱭᱚ ᱥᱤᱝ ᱵᱮᱥᱨᱟ ᱟᱵᱚ ᱵᱚᱱ ᱧᱮᱞ ᱠᱮᱫᱮᱭᱟ ᱚᱠᱟ ᱞᱮᱠᱟᱭ ᱢᱟᱱᱮ ᱨᱟᱸᱜᱟᱣᱱᱟ᱾ ᱩᱱᱤ ᱫᱚ ᱱᱤᱥᱟ ᱵᱷᱟᱜᱚᱛ ᱦᱚᱸ ᱢᱮᱛᱟᱣ ᱫᱮᱭᱟᱭ, "ᱵᱚᱦᱚᱜ ᱴᱟᱠᱞᱟ ᱠᱟᱛᱮ ᱟᱢ ᱫᱚ ᱪᱮᱫ ᱮᱢ ᱥᱟᱵᱤᱛᱮᱫ ᱠᱟᱱᱟ? ᱵᱚᱦᱚᱜ ᱴᱟᱠᱞᱟ ᱠᱟᱛᱮ ᱪᱮᱫ ᱟᱢ ᱫᱚ ᱟᱹᱫᱤᱵᱟᱹᱥᱤ ᱥᱮ ᱟᱹᱫᱤᱵᱟᱹᱥᱤᱭᱟᱛ ᱮᱢ ᱵᱟᱧᱪᱟᱣ ᱫᱚᱦᱚᱭᱮᱫᱟ ᱥᱮ ᱪᱮᱫ ᱨᱮᱭᱟᱜ ᱟᱢ ᱫᱚᱢ ᱱᱚᱣᱟ ᱫᱚᱢ ᱱᱚᱝᱠᱟ ᱫᱚᱢ ᱠᱟᱹᱢᱤ ᱠᱟᱫᱟ?" ᱡᱩᱫᱤ ᱟᱢ ᱡᱷᱟᱲᱠᱷᱚᱸᱰ ᱨᱮ ᱢᱚᱡᱽ ᱛᱮ ᱠᱟᱹᱢᱤ ᱥᱟᱱᱟᱭᱮᱫ ᱢᱮᱠᱷᱟᱱ, ᱛᱚᱵᱮ ᱟᱢ ᱫᱚ ᱵᱤᱱᱟᱹ ᱴᱟᱠᱞᱟ ᱥᱮ ᱵᱤᱱᱟᱹ ᱴᱟᱹᱠᱞᱤ ᱥᱮ ᱵᱤᱱᱟᱹ ᱢᱩᱱᱰᱨᱤ ᱛᱮᱜᱮ ᱟᱢ ᱫᱚᱢ ᱠᱟᱹᱢᱤ ᱫᱟᱲᱮᱭᱟᱜᱼᱟ ᱟᱨ ᱢᱚᱡᱽ ᱛᱮᱢ ᱠᱟᱹᱢᱤᱭᱟ᱾ ᱟᱨ ᱟᱢᱟᱜ ᱵᱚᱦᱚᱜ ᱩᱵ ᱜᱤᱰᱤ ᱠᱟᱛᱮ ᱫᱚ ᱟᱢ ᱫᱚ ᱪᱮᱫ ᱮᱢ ᱪᱤᱠᱟ ᱠᱮᱫᱟ? ᱚᱠᱚᱭᱴᱟᱜ ᱚᱠᱟᱴᱟᱜ ᱵᱷᱟᱥᱟ ᱨᱮᱭᱟᱜ ᱫᱟᱨᱡᱟᱢ ᱮᱢ ᱦᱚᱪᱚ ᱠᱮᱫᱟ ᱥᱮ ᱚᱠᱟᱴᱟᱜ ᱪᱮᱫ ᱮᱢ ᱵᱤᱠᱟᱥ ᱠᱮᱫᱟ ᱱᱚᱣᱟ ᱡᱷᱟᱲᱠᱷᱚᱸᱰ ᱯᱨᱚᱫᱮᱥ ᱨᱮᱭᱟᱜ? ᱟᱫᱚ ᱱᱚᱜᱼᱚᱭ ᱱᱚᱣᱟ ᱠᱚ ᱯᱩᱨᱟᱹᱭ ᱨᱚᱲ ᱠᱮᱫᱟ᱾ ᱥᱩᱨᱭᱚ ᱥᱤᱝ ᱵᱮᱥᱨᱟᱣᱟᱜ ᱠᱟᱛᱷᱟ ᱠᱚᱵᱚᱱ ᱟᱸᱡᱚᱢ ᱠᱮᱫᱟ ᱠᱟᱹᱴᱤᱡ ᱢᱟᱨᱟᱝ ᱠᱞᱤᱯ ᱨᱮ᱾ ᱟᱨ ᱱᱚᱝᱠᱟ ᱜᱮ ᱥᱟᱹᱨᱤ ᱠᱟᱛᱷᱟ ᱫᱚ ᱱᱚᱣᱟ ᱠᱟᱱ ᱜᱮᱭᱟ ᱡᱮ ᱢᱮᱱᱛᱮ ᱵᱷᱟᱥᱟ ᱫᱚ ᱟᱵᱚᱣᱟᱜ ᱡᱟᱦᱟᱸ ᱵᱷᱟᱥᱟ ᱠᱟᱱ ᱛᱟᱵᱚᱱ, ᱚᱱᱟ ᱫᱚ ᱞᱟᱹᱜᱩ ᱡᱟᱹᱨᱩᱲ ᱠᱟᱱᱟ ᱡᱷᱟᱲᱠᱷᱚᱸᱰ ᱨᱮ᱾ ᱪᱮᱫᱟᱜ ᱥᱮ ᱟᱵᱚ ᱵᱚᱱ ᱧᱮᱞᱮᱫ ᱠᱟᱱᱟ ᱯᱩᱨᱟᱹ ᱫᱤᱥᱚᱢ ᱨᱮᱭᱟᱜ ᱨᱟᱡᱽ ᱨᱮ, ᱚᱱᱮᱠ ᱨᱟᱡᱽ ᱨᱮ ᱥᱮ ᱟᱭᱢᱟ ᱨᱟᱡᱽ ᱨᱮ ᱟᱵᱚ ᱟᱯᱱᱟᱨ ᱨᱟᱡᱽ ᱨᱮᱭᱟᱜ ᱵᱷᱟᱥᱟ ᱜᱮᱠᱚ ᱨᱚᱲᱮᱫ ᱠᱟᱱᱟ ᱥᱮ ᱨᱟᱡᱽ ᱨᱮᱭᱟᱜ ᱵᱷᱟᱥᱟ ᱜᱮ ᱪᱟᱞᱟᱜ ᱠᱟᱱᱟ᱾ ᱟᱵᱚ ᱵᱚᱱ ᱵᱟᱲᱟᱭ ᱜᱮᱭᱟ ᱦᱤᱱᱫᱤ, ᱦᱤᱱᱫᱤ ᱵᱷᱟᱥᱟ ᱫᱚ ᱯᱩᱨᱟᱹ ᱨᱟᱥᱴᱨᱤᱭᱚ ᱵᱷᱟᱥᱟ ᱠᱟᱱᱟ, ᱯᱩᱨᱟᱹ ᱵᱷᱟᱨᱚᱛ ᱵᱚᱨᱥ ᱨᱮᱭᱟᱜ ᱵᱷᱟᱥᱟ ᱠᱟᱱᱟ᱾ ᱢᱮᱱᱠᱷᱟᱱ ᱟᱯᱱᱟ ᱟᱯᱱᱤ ᱪᱷᱮᱛᱨᱤᱭᱚ ᱵᱷᱟᱥᱟ ᱫᱚ ᱢᱮᱱᱟᱜᱼᱟ, ᱡᱮᱭᱥᱮ ᱜᱩᱡᱽᱨᱟᱴ ᱨᱮ ᱜᱩᱡᱽᱨᱟᱴᱤ, ᱵᱟᱝᱜᱟᱞ ᱨᱮ ᱵᱟᱝᱜᱟᱞᱤ, ᱥᱮ ᱩᱲᱤᱥᱥᱟ ᱨᱮ ᱩᱲᱤᱭᱟ, ᱱᱚᱝᱠᱟ ᱜᱮ ᱟᱹᱰᱤᱜᱟᱱ ᱨᱟᱡᱽ ᱢᱮᱱᱟᱜᱼᱟ ᱡᱟᱦᱟᱸ ᱨᱮᱫᱚ ᱟᱯᱱᱟᱨ ᱱᱤᱡᱮᱨ ᱥᱴᱮᱴ ᱨᱮᱭᱟᱜ ᱵᱷᱟᱥᱟ ᱜᱮ ᱪᱟᱞᱟᱜ ᱠᱟᱱᱟ᱾ ᱢᱮᱱᱠᱷᱟᱱ ᱟᱵᱚ ᱡᱷᱟᱲᱠᱷᱚᱸᱰ ᱨᱮᱫᱚ ᱱᱤᱛ ᱦᱟᱹᱵᱤᱡ ᱛᱮ ᱵᱷᱟᱥᱟ ᱨᱮᱭᱟᱜ ᱫᱟᱨᱡᱟ ᱵᱟᱭ ᱧᱟᱢ ᱠᱟᱫᱟ᱾ ᱟᱨ ᱱᱚᱰᱮ ᱵᱚᱱ ᱧᱮᱞ ᱠᱚᱣᱟ, ᱰᱷᱮᱨ ᱠᱟᱭᱛᱮ ᱵᱷᱟᱥᱟ ᱵᱤᱨᱳᱫᱷᱤ ᱦᱚᱸ ᱢᱮᱱᱟᱜ ᱠᱚᱣᱟ᱾ ᱡᱟᱦᱟᱸᱭ ᱜᱮ ᱡᱟᱦᱟᱸᱴᱟᱜ ᱠᱚ ᱞᱟᱹᱭᱮᱫ ᱠᱟᱱᱟ ᱥᱮ ᱡᱟᱦᱟᱸᱴᱟᱜ ᱵᱷᱟᱥᱟ ᱵᱟᱵᱚᱫ ᱠᱚ ᱜᱟᱞᱢᱟᱨᱟᱜ ᱠᱟᱱᱟ, ᱛᱚᱵᱮ ᱩᱱᱠᱩ ᱚᱸᱰᱮ ᱵᱟᱫᱷᱟ ᱠᱚ ᱰᱟᱞᱟᱣ ᱮᱫᱟ ᱡᱮ ᱱᱚᱣᱟ ᱫᱚ ᱱᱚᱝᱠᱟ ᱠᱟᱱᱟ, ᱦᱟᱱᱠᱟ ᱠᱟᱱᱟ᱾ ᱟᱫᱚ ᱵᱤᱨᱳᱫᱷᱤ ᱫᱚ ᱦᱟᱞᱟᱸᱠᱤ ᱵᱤᱨᱳᱫᱷ ᱛᱮᱜᱮ ᱠᱚ ᱛᱟᱦᱮᱱᱟ, ᱢᱮᱱᱠᱷᱟᱱ ᱡᱟᱦᱟᱸᱴᱟᱜ ᱢᱮᱱ ᱡᱤᱱᱤᱥ ᱠᱟᱱᱟ ᱥᱮ ᱡᱟᱦᱟᱸᱴᱟᱜ ᱵᱷᱟᱜᱮᱭᱟᱜ ᱠᱟᱱᱟ, ᱚᱱᱟ ᱫᱚ ᱠᱟᱹᱢᱤ ᱡᱟᱹᱨᱩᱲ ᱠᱟᱱ ᱜᱮᱭᱟ᱾ ᱟᱫᱚ ᱛᱤᱦᱤᱧ ᱟᱵᱚ ᱱᱚᱣᱟ ᱵᱷᱤᱰᱤᱭᱳ ᱨᱮ ᱟᱵᱚ ᱥᱩᱨᱭᱚ ᱥᱤᱝ ᱵᱮᱥᱨᱟᱣᱟᱜ ᱠᱟᱛᱷᱟ ᱠᱚᱵᱚᱱ ᱟᱸᱡᱚᱢ ᱠᱮᱫᱟ᱾ ᱟᱸᱡᱚᱢ ᱠᱟᱛᱮ ᱪᱮᱫ ᱞᱮᱠᱟ ᱵᱚᱱ ᱟᱴᱠᱟᱨ ᱠᱮᱫᱟ, ᱟᱨ ᱥᱮ ᱤᱧ ᱦᱚᱧ ᱞᱟᱹᱭ ᱠᱮᱫ ᱛᱟᱵᱚᱱᱟ, ᱱᱚᱣᱟ ᱠᱚ ᱟᱯᱮ ᱪᱮᱫ ᱞᱮᱠᱟ ᱱᱚᱣᱟ ᱵᱷᱤᱰᱤᱭᱳ ᱨᱮᱯᱮ ᱟᱴᱠᱟᱨ ᱟᱠᱟᱫᱟ, ᱛᱚᱵᱮ ᱟᱯᱮ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ᱾ ᱟᱨ ᱛᱮᱦᱮᱧᱟᱜ ᱱᱚᱣᱟ ᱵᱷᱤᱰᱤᱭᱳ ᱫᱚ ᱱᱚᱰᱮ ᱜᱤᱧ ᱢᱩᱪᱟᱹᱫ ᱛᱟᱵᱚᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱤᱧ ᱥᱮᱱ ᱠᱷᱚᱱ ᱢᱩᱪᱟᱹᱫ ᱡᱚᱦᱟᱨ᱾